ᱥᱟᱹᱨᱤᱜᱮ, ᱪᱮᱠᱟᱛᱮ ᱟᱢ ᱞᱟᱹᱜᱤᱫ ᱤᱧᱟᱹᱜ ᱱᱚᱣᱟ ᱢᱚᱱᱮ ᱨᱮ ᱤᱱᱟᱹ ᱫᱩᱞᱟᱹᱲ ᱡᱟᱜᱟᱣ ᱮᱱᱟ, ᱤᱧ ᱦᱚᱸ ᱵᱟᱹᱧ ᱵᱟᱰᱟᱭᱟ᱾ ᱟᱢ ᱦᱚᱭᱛᱳ ᱤᱧᱟᱹᱜ ᱱᱚᱣᱟ ᱠᱟᱛᱷᱟ ᱮᱲᱮᱭᱟᱜ ᱮᱢ ᱢᱚᱱᱮᱭᱟ, ᱢᱮᱱᱠᱷᱟᱱ ᱵᱟᱝ, ᱤᱧ ᱫᱚ ᱟᱢ ᱴᱷᱮᱱ ᱮᱲᱮ ᱠᱟᱛᱷᱟ ᱵᱟᱹᱧ ᱨᱚᱲ ᱠᱟᱫᱟ᱾ ᱟᱢᱟᱜ ᱡᱤᱵᱚᱱ ᱨᱮ ᱤᱧ ᱢᱮᱱᱟᱹᱧᱟ, ᱪᱮᱠᱟᱛᱤᱧ ᱯᱟᱹᱛᱭᱟᱹᱜᱼᱟ? ᱪᱮᱫᱟᱜ ᱥᱮ ᱟᱢᱟᱜ ᱥᱟᱱᱟᱢ ᱠᱟᱛᱷᱟ ᱨᱮᱜᱮ ᱟᱢ, ᱢᱟᱢᱟ, ᱢᱟᱢᱤ, ᱵᱷᱟᱭᱭᱟ, ᱩᱱᱠᱩ ᱜᱮᱠᱚ ᱛᱟᱦᱮᱱᱟ᱾ ᱟᱨᱮ, ᱤᱧ ᱦᱤᱲᱤᱧ ᱠᱟᱛᱮ ᱟᱢ ᱟᱹᱰᱤ ᱱᱟᱯᱟᱭᱮᱢ ᱠᱟᱹᱢᱤ ᱟᱠᱟᱫᱟ᱾ ᱤᱧ ᱦᱤᱲᱤᱧ ᱠᱟᱛᱮ ᱟᱢ ᱟᱹᱰᱤ ᱢᱟᱨᱟᱝ ᱮᱢ ᱟᱣᱥᱟᱱ ᱠᱟᱹᱫᱤᱧᱟ᱾ ᱟᱨ ᱪᱮᱫᱟᱜ ᱵᱟᱢ ᱦᱤᱲᱤᱧᱤᱧᱟ? ᱫᱩᱞᱟᱹᱲ ᱫᱚ ᱫᱩᱞᱟᱹᱲ ᱛᱟᱵᱚᱱ ᱯᱮ, ᱠᱳᱱᱳ ᱢᱟᱱᱟ ᱵᱟᱫᱷᱟ ᱵᱟᱹᱱᱩᱜᱼᱟ᱾ ᱢᱮᱱᱠᱷᱟᱱ ᱦᱟᱠᱥᱟ ᱡᱟᱫᱟ ᱫᱚ ᱟᱞᱚᱯᱮ ᱫᱩᱞᱟᱹᱲᱟ᱾ ᱩᱱᱤ ᱦᱚᱲ ᱜᱮ ᱟᱢ ᱢᱤᱫ ᱫᱤᱱ ᱦᱤᱞᱳᱜ ᱳᱵᱷᱟᱨᱴᱮᱠ ᱠᱟᱛᱮ ᱮ ᱪᱟᱞᱟᱜᱼᱟ᱾ ᱱᱚᱣᱟ ᱜᱮ ᱵᱟᱥᱛᱚᱵ᱾ ᱟᱢ ᱡᱟᱦᱟᱸᱭ ᱪᱷᱟᱲᱟ ᱵᱟᱢ ᱛᱟᱦᱮᱸ ᱠᱚᱜᱼᱟ, ᱠᱳᱱᱳ ᱜᱮᱨᱟᱱᱴᱤ ᱵᱟᱹᱱᱩᱜᱼᱟ ᱡᱮ ᱩᱱᱤ ᱦᱚᱸ ᱟᱢ ᱪᱷᱟᱲᱟ ᱵᱟᱭ ᱛᱟᱦᱮᱸ ᱠᱚᱜᱼᱟ᱾ ᱡᱟᱦᱟᱸᱭ ᱟᱢ ᱟᱹᱰᱤ ᱡᱳᱨᱮᱢ ᱫᱩᱞᱟᱹᱲᱟᱭᱟ, ᱠᱳᱱᱳ ᱜᱮᱨᱟᱱᱴᱤ ᱵᱟᱹᱱᱩᱜᱼᱟ᱾ ᱩᱱᱤ ᱥᱩᱫᱷᱩ ᱟᱢ ᱢᱚᱛᱚ ᱮ ᱫᱩᱞᱟᱹᱲᱟᱢ ᱠᱟᱱᱟ᱾ ᱡᱟᱦᱟᱸᱭ ᱠᱷᱟᱹᱛᱤᱨ ᱟᱢ ᱟᱭᱢᱟᱢ ᱪᱤᱱᱛᱟᱹᱭᱟ, ᱠᱳᱱᱳ ᱜᱮᱨᱟᱱᱴᱤ ᱵᱟᱹᱱᱩᱜᱼᱟ᱾ ᱩᱱᱤ ᱥᱩᱫᱷᱩ ᱟᱢ ᱱᱤᱭᱟᱹᱭ ᱩᱭᱦᱟᱹᱨᱟ᱾ ᱡᱟᱦᱟᱸᱭ ᱵᱷᱩᱞ ᱤᱧᱤᱧ ᱠᱚᱨᱟᱣ ᱠᱟᱫᱟ, ᱚᱱᱟ ᱵᱷᱩᱞ ᱢᱟ ᱟᱞᱚᱵᱚᱱ ᱠᱚᱨᱟᱣ ᱚᱠᱚᱭ ᱦᱚᱸ᱾ ᱤᱧ ᱟᱹᱰᱤ ᱟᱯᱱᱟᱨ ᱦᱚᱲ ᱤᱧ ᱢᱚᱱᱮ ᱞᱮᱫᱟ, ᱩᱱᱤ ᱦᱚᱲ ᱜᱮ ᱤᱧ ᱠᱚᱥᱴᱚ ᱮᱢ ᱠᱟᱛᱮ ᱮ ᱪᱟᱞᱟᱜᱼᱟ᱾ ᱳᱭ, ᱤᱧ ᱱᱤᱭᱟᱹ ᱪᱮᱫ ᱮᱢ ᱩᱭᱦᱟᱹᱨᱚᱜ ᱠᱟᱱᱟ? ᱤᱧ ᱱᱤᱭᱟᱹ ᱮᱠᱟᱞ ᱟᱞᱚᱢ ᱩᱭᱦᱟᱹᱨᱚᱜᱼᱟ, ᱤᱧ ᱟᱹᱰᱤ ᱱᱟᱯᱟᱭ᱾